ᱦᱚᱸᱫᱟᱯᱟᱲᱟ ᱨᱮ, ᱟᱨ ᱟᱞᱮ ᱫᱚᱞᱮ ᱦᱮᱡ ᱠᱟᱱ ᱛᱟᱦᱮᱸᱜᱼᱟ ᱦᱚᱞᱟ ᱢᱟᱦᱫᱮᱨ ᱨᱮᱞᱮ ᱦᱮᱡ ᱠᱟᱱᱟ, ᱛᱚ ᱜᱟᱯᱟ ᱞᱮ ᱪᱟᱞᱟᱜᱼᱟ ᱦᱟᱸᱜ ᱠᱷᱟᱱ ᱢᱮᱞᱟ ᱵᱷᱟᱸᱜᱟᱣ ᱠᱟᱛᱮ᱾ ᱟᱨ ᱦᱚᱸᱜᱼᱚᱭ ᱯᱟᱴᱟᱵᱤᱸᱫᱟᱹ ᱨᱮ ᱡᱷᱤᱞᱯᱤ ᱠᱚᱯᱮ ᱟᱹᱠᱷᱨᱤᱧ, ᱦᱚᱸᱜᱼᱚᱭ ᱯᱮ ᱫᱚᱠᱟᱱ ᱟᱠᱟᱫᱟ, ᱪᱤᱠᱟ ᱠᱤᱨᱤᱧ ᱟᱹᱠᱷᱨᱤᱧᱚᱜ ᱠᱟᱱᱟ? ᱵᱷᱟᱜᱮ ᱜᱮ ᱠᱤᱨᱤᱧ ᱟᱹᱠᱷᱨᱤᱧᱚᱜ ᱠᱟᱱᱟ, ᱛᱚ ᱦᱚᱞᱟ ᱛᱚ ᱜᱟᱹᱰᱤ ᱠᱚ ᱵᱚᱞᱚ ᱠᱟᱱᱟ, ᱛᱚ ᱛᱮᱦᱮᱧ ᱫᱚ ᱟᱨᱚ ᱡᱳᱨᱫᱟᱨ ᱠᱤᱨᱤᱧ ᱟᱹᱠᱷᱨᱤᱧ ᱦᱩᱭᱩᱜᱼᱟ, ᱟᱥᱟ ᱠᱚᱨᱤ ᱵᱷᱟᱜᱮ ᱜᱮ ᱦᱩᱭᱩᱜᱼᱟ ᱦᱟᱸᱜ ᱠᱷᱟᱱ᱾ ᱟᱨ ᱱᱮᱥ ᱠᱤ ᱯᱳᱭᱞᱳ ᱯᱮ ᱦᱮᱡ ᱠᱟᱱᱟ ᱥᱮ? ᱦᱮᱸ, ᱱᱮᱥ ᱜᱮ ᱯᱳᱭᱞᱳ ᱛᱟᱞᱮ᱾ ᱚ, ᱪᱤᱠᱟᱢ ᱵᱩᱡᱽ ᱫᱟ ᱯᱟᱴᱟᱵᱤᱸᱫᱟᱹ ᱦᱮᱡ ᱠᱟᱛᱮ? ᱵᱚᱦᱩᱛ ᱵᱷᱟᱜᱮ ᱵᱩᱡᱷᱟᱹᱜ ᱠᱟᱱᱟ, ᱵᱚᱦᱩᱛ ᱨᱟᱹᱥᱠᱟᱹ, ᱟᱨ ᱱᱩᱱᱟᱹᱜ ᱜᱟᱹᱰᱤ ᱠᱚ ᱵᱚᱞᱚᱱᱟ ᱢᱮᱱᱛᱮ ᱵᱟᱝ ᱵᱟᱲᱟᱭ ᱛᱟᱦᱮᱸ ᱠᱟᱱᱟ, ᱛᱚ ᱦᱮᱡ ᱠᱟᱛᱮ ᱧᱮᱞ ᱧᱟᱢᱚᱜ ᱠᱟᱱᱟ᱾ ᱟᱨ ᱛᱤᱱᱟᱹᱜ ᱥᱟᱺᱜᱤᱧ ᱠᱷᱚᱱᱟᱜ ᱦᱚᱲ ᱠᱚ ᱦᱮᱡ ᱠᱟᱱᱟ? ᱟᱯᱮ ᱫᱚᱠᱟᱱ ᱨᱮ ᱱᱤᱝᱠᱟᱹ ᱯᱚᱨᱤᱪᱚᱭ ᱵᱟᱠᱚ ᱮᱢ ᱠᱟᱫᱟ ᱡᱮ ᱥᱟᱺᱜᱤᱧ ᱥᱟᱺᱜᱤᱧ ᱠᱷᱚᱱᱟᱜ ᱦᱮᱡ ᱠᱟᱱᱟ? ᱵᱟᱝ, ᱵᱚᱦᱩᱛ ᱥᱟᱺᱜᱤᱧ ᱥᱟᱺᱜᱤᱧ ᱠᱷᱚᱱᱟᱜ ᱠᱚ ᱦᱮᱡ ᱠᱟᱱᱟ, ᱜᱚᱴᱟ ᱦᱩᱜᱽᱞᱤ, ᱵᱚᱨᱫᱷᱚᱢᱟᱱ, ᱚᱱᱠᱟ ᱠᱷᱚᱱᱟᱜ ᱠᱚ ᱦᱮᱡ ᱠᱟᱱᱟ᱾ ᱫᱤᱥᱚᱢ ᱦᱚᱲ ᱠᱚ ᱪᱮᱫ ᱢᱮᱥᱮᱡᱽ ᱯᱮ ᱮᱢᱟ ᱠᱚᱣᱟ? ᱪᱮᱫ ᱢᱮᱥᱮᱡᱽ ᱞᱮ ᱮᱢᱟ ᱠᱚᱣᱟ? ᱱᱚᱣᱟ ᱜᱮᱞᱮ ᱞᱟᱹᱭ ᱟᱠᱚᱣᱟ ᱡᱮ ᱯᱨᱚᱛᱤ ᱵᱚᱪᱷᱚᱨ ᱦᱤᱡᱩᱜ ᱯᱮ, ᱱᱚᱝᱠᱟ ᱜᱮ ᱡᱮ ᱦᱮᱡ ᱠᱟᱛᱮ ᱨᱟᱹᱥᱠᱟᱹ ᱤᱫᱤ ᱯᱮ, ᱱᱚᱣᱟ ᱜᱮᱞᱮ ᱠᱷᱚᱡᱚᱜᱼᱟ, ᱱᱚᱣᱟ ᱠᱷᱚᱱᱟᱜ ᱵᱮᱥᱤ ᱟᱨ ᱪᱮᱫ ᱦᱚᱸ ᱵᱟᱞᱮ ᱠᱷᱚᱡᱚᱜᱼᱟ᱾ ᱯᱩᱨᱩᱞᱤᱭᱟᱹ ᱠᱷᱚᱱᱟᱜ ᱱᱩᱠᱩ ᱫᱟᱫᱟ ᱛᱟᱠᱚ ᱱᱚᱰᱮ ᱛᱩᱢᱫᱟᱜ ᱴᱟᱢᱟᱠ ᱠᱚᱠᱚ ᱟᱹᱜᱩ ᱟᱠᱟᱫᱟ, ᱟᱨ ᱱᱚᱰᱮ ᱵᱚᱱ ᱠᱩᱞᱤ ᱠᱚᱣᱟ ᱡᱮ ᱪᱤᱠᱟ ᱠᱤᱨᱤᱧ ᱟᱹᱠᱷᱨᱤᱧ ᱦᱩᱭᱩᱜ ᱠᱟᱱᱟ, ᱟᱨ ᱟᱠᱚᱣᱟᱜ ᱯᱩᱨᱟᱹ ᱯᱨᱚᱯᱟᱨ ᱫᱚᱠᱟᱱ ᱨᱮᱱᱟᱜ ᱮᱰᱨᱮᱥ ᱡᱩᱫᱤ ᱢᱮᱱᱟᱜ ᱠᱚᱣᱟ, ᱮᱵᱚᱝ ᱢᱟᱱᱮ ᱚᱠᱟ ᱠᱚ ᱪᱤᱠᱟ ᱫᱟᱢ? ᱴᱟᱢᱟᱠ ᱛᱩᱢᱫᱟᱜ ᱥᱮᱴ ᱵᱟ ᱡᱩᱫᱤ ᱢᱟᱱᱮ ᱥᱤᱝᱜᱮᱞ ᱥᱮᱴ ᱡᱩᱫᱤ ᱦᱟᱛᱟᱣ ᱞᱮᱠᱷᱟᱱ ᱫᱚ ᱠᱟᱹᱴᱤᱡ ᱜᱟᱱᱚᱜᱼᱟ, ᱢᱟᱱᱮ ᱵᱮᱥᱤ ᱯᱟᱲᱟᱜᱼᱟᱭ᱾ ᱟᱨ ᱥᱮᱴ ᱦᱟᱛᱟᱣ ᱞᱮᱠᱷᱟᱱ ᱫᱚ 18,000, 19,000, 20,000 ᱯᱟᱲᱟᱜᱼᱟᱭ᱾ ᱦᱮᱸ, ᱛᱟᱨᱯᱚᱨ ᱡᱩᱫᱤ ᱡᱟᱦᱟᱸᱭ ᱢᱟᱱᱮ ᱡᱟᱦᱟᱸ ᱞᱮᱠᱟ ᱠᱩᱥᱤᱭᱟᱜᱼᱟᱭ, ᱡᱚᱭᱰᱟ ᱠᱚᱦᱚᱸ ᱢᱮᱱᱟᱜᱼᱟ, ᱟᱫᱚ ᱴᱟᱢᱟᱠ ᱦᱚᱸ ᱢᱮᱱᱟᱜᱼᱟ, ᱛᱩᱢᱫᱟᱜ ᱦᱚᱸ ᱢᱮᱱᱟᱜᱼᱟ, ᱜᱷᱚᱱᱴᱤ ᱦᱚᱸ ᱢᱮᱱᱟᱜᱼᱟ, ᱡᱷᱚᱢᱚᱨ ᱦᱚᱸ ᱢᱮᱱᱟᱜᱼᱟ᱾ ᱚᱱᱠᱟ ᱥᱤᱥᱴᱮᱢ᱾ ᱢᱟᱱᱮ ᱪᱤᱠᱟ ᱥᱟᱭᱤᱡ, ᱪᱤᱠᱟ ᱫᱟᱢ, ᱢᱟᱱᱮ ᱥᱟᱭᱤᱡ ᱢᱤᱫᱴᱤᱡ? ᱥᱟᱭᱤᱡ, ᱦᱮᱸ, 17 ᱤᱧᱪᱤ, 18 ᱤᱧᱪᱤ, 19 ᱤᱧᱪᱤ, 20 ᱤᱧᱪᱤ, 22 ᱤᱧᱪᱤ ᱫᱷᱟᱹᱵᱤᱡ ᱢᱮᱱᱟᱜᱼᱟ᱾ ᱦᱮᱸ᱾ ᱚᱱᱠᱟ ᱥᱤᱥᱴᱮᱢ ᱨᱮ ᱢᱮᱱᱟᱜᱼᱟ᱾ ᱟᱫᱚ ᱢᱟᱱᱮ ᱪᱮᱫ ᱠᱚᱠᱚ ᱧᱟᱢᱟ ᱱᱚᱰᱮ? ᱮᱠᱮᱵᱟᱨᱮ ᱫᱚᱠᱟᱱ ᱦᱤᱡᱩᱜ ᱦᱩᱭᱩᱜᱼᱟ ᱥᱮ? ᱦᱳᱭ, ᱡᱚᱛᱚ ᱜᱮ ᱧᱟᱢᱚᱜᱼᱟ᱾ ᱚᱰᱟᱨ ᱠᱮᱫᱟ, ᱚᱱᱟ ᱵᱟᱥ ᱛᱮ? ᱚ, ᱦᱮᱸ, ᱚᱰᱟᱨ ᱫᱚ ᱡᱩᱫᱤ ᱚᱱᱞᱟᱭᱤᱱ ᱛᱮ ᱚᱰᱟᱨᱟᱭ, ᱯᱷᱳᱱ ᱞᱮᱠᱷᱟᱱ ᱟᱞᱮᱭᱟᱜ ᱯᱷᱳᱱ ᱱᱟᱢᱵᱟᱨ ᱢᱮᱱᱟᱜᱼᱟ, ᱯᱷᱳᱱ ᱱᱟᱢᱵᱟᱨ ᱮᱢᱟᱣᱟᱞᱮ᱾ ᱦᱮᱸ, ᱛᱟᱦᱚᱞᱮ ᱡᱩᱫᱤ ᱫᱚᱨᱠᱟᱨᱟᱭ, ᱞᱟᱹᱠᱛᱤᱭᱟᱭ, ᱟᱛᱳ ᱨᱮ ᱛᱚ ᱞᱟᱹᱠᱛᱤ ᱜᱮᱭᱟᱭ ᱛᱚ᱾ ᱦᱳᱭ, ᱦᱳᱭ᱾ ᱛᱟᱦᱚᱞᱮ ᱚᱱᱟ ᱞᱟᱹᱜᱤᱫ ᱛᱮ ᱢᱮᱱᱫᱟᱹᱧ, ᱡᱩᱫᱤ ᱫᱚᱨᱠᱟᱨ, ᱯᱷᱳᱱ ᱱᱟᱢᱵᱟᱨ ᱦᱟᱛᱟᱣ ᱵᱮᱱ, ᱦᱟᱛᱟᱣ ᱞᱟᱹᱜᱤᱫ ᱠᱟᱛᱮ ᱛᱟᱨᱯᱚᱨᱮ ᱯᱷᱳᱱ ᱞᱮᱠᱷᱟᱱ ᱜᱮ ᱦᱤᱡᱩᱜᱼᱟᱭ᱾ ᱯᱷᱳᱱ ᱯᱮ ᱛᱮ ᱯᱚᱭᱥᱟ ᱮᱢᱚᱜ ᱦᱩᱭᱩᱜᱼᱟ, ᱵᱟ ᱮᱠᱟᱣᱩᱱᱴ ᱨᱮ ᱮᱢᱚᱜ ᱦᱩᱭᱩᱜᱼᱟ, ᱟᱞᱮ ᱢᱟᱞ ᱯᱳᱸᱣᱪᱷᱟ ᱠᱟᱛᱮ ᱮᱢᱚᱜ ᱦᱩᱭᱩᱜᱼᱟ, ᱚᱱᱟ ᱦᱚᱸ ᱦᱩᱭᱩᱜᱼᱟ ᱡᱚᱛᱚ᱾ ᱟᱨ ᱱᱤᱭᱟᱹ ᱠᱚᱫᱚ ᱢᱟᱱᱮ ᱟᱯᱮ ᱯᱮ ᱡᱩᱛᱟ ᱥᱮ ᱟᱯᱮ ᱡᱟᱦᱟᱸ ᱠᱷᱚᱱᱟᱜ ᱢᱟᱞ? ᱵᱟ, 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 ᱟᱹᱞᱤᱧ ᱜᱮ ᱢᱩᱪᱤ ᱜᱤᱫᱽᱨᱟᱹ ᱠᱟᱱᱟᱞᱮ, ᱦᱮᱸ, ᱟᱹᱞᱤᱧ ᱜᱮ ᱠᱚᱨᱟᱣᱟᱞᱮ, ᱥᱩᱫᱷᱩ ᱴᱟᱢᱟᱠ ᱯᱩᱸᱲᱤ ᱛᱮ ᱠᱤᱨᱤᱧ ᱦᱩᱭᱩᱜᱼᱟ, ᱦᱮᱸ, ᱛᱟᱨᱯᱚᱨᱮ ᱡᱚᱛᱚ ᱟᱹᱞᱤᱧ ᱫᱚ ᱢᱟᱱᱮ ᱵᱷᱟᱜᱮ ᱵᱷᱟᱜᱮ ᱛᱳᱭᱨᱤᱭᱟᱞᱮ᱾ ᱟᱨ ᱟᱢᱟᱜ ᱩᱯᱨᱩᱢ? ᱟᱞᱮᱭᱟᱜ ᱢᱟᱱᱮ ᱧᱩᱛᱩᱢ? ᱦᱮᱸ, ᱟᱢᱟᱜ ᱧᱩᱛᱩᱢ? ᱧᱩᱛᱩᱢ ᱫᱚ ᱥᱩᱡᱤᱛ ᱨᱩᱦᱤᱫᱟᱥ, ᱪᱤᱨᱩᱜᱚᱲᱟ ᱵᱟᱱᱫᱣᱟᱱ, ᱥᱩᱡᱤᱛ ᱨᱩᱦᱤᱫᱟᱥ, ᱪᱤᱨᱩᱜᱚᱲᱟ ᱵᱟᱱᱫᱣᱟᱱ, ᱯᱩᱨᱩᱞᱤᱭᱟᱹ᱾ ᱱᱩᱠᱩ ᱫᱚ ᱡᱚᱛᱚ ᱠᱚᱞ ᱛᱮ ᱠᱟᱱᱟ᱾ ᱵᱟᱞᱮ ᱟᱹᱠᱷᱨᱤᱧ ᱟᱠᱟᱫ, ᱛᱮᱦᱮᱧ ᱟᱹᱠᱷᱨᱤᱧᱚᱜ ᱠᱟᱱᱟ, ᱦᱚᱞᱟ ᱫᱚ ᱵᱟᱝ ᱟᱹᱠᱷᱨᱤᱧ ᱟᱠᱟᱱᱟ᱾ ᱢᱟᱱᱮ ᱦᱚᱸᱜᱼᱚ ᱱᱤᱭᱟᱹ ᱛᱤᱨᱭᱳ ᱪᱤᱠᱟ ᱫᱟᱢ ᱢᱮᱱᱟᱜᱼᱟ? ᱛᱤᱨᱭᱳ ᱨᱮᱱᱟᱜ ᱫᱟᱢ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ 100 ᱴᱟᱠᱟ ᱠᱟᱛᱮ᱾ ᱟᱨ ᱱᱚᱣᱟ ᱫᱚ ᱦᱩᱭᱩᱜ ᱠᱟᱱᱟ ᱨᱮᱜᱽᱲᱟ ᱠᱷᱟᱹᱲᱤ, ᱱᱚᱣᱟ ᱫᱚ ᱦᱩᱭᱩᱜ ᱠᱟᱱᱟ ᱡᱚᱲᱟ 100 ᱴᱟᱠᱟ᱾ ᱦᱮᱸ᱾ ᱟᱨ ᱱᱚᱜᱼᱚ ᱱᱚᱣᱟ ᱛᱤᱨᱭᱳ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ 850 ᱴᱟᱠᱟ᱾ 850᱾ ᱟᱨ ᱱᱚᱜᱼᱚ ᱱᱚᱣᱟ ᱫᱚ ᱦᱟᱲᱟᱢ ᱦᱚᱲᱟᱜ ᱦᱟᱯᱟ, ᱦᱮᱸ᱾ ᱱᱚᱣᱟ ᱫᱚ ᱦᱩᱭᱩᱜ ᱠᱟᱱᱟ 350 ᱴᱟᱠᱟ᱾ ᱟᱨ ᱚᱱᱮ ᱚᱱᱟ ᱦᱚᱸ ᱦᱟᱯᱟ, ᱚᱱᱟ ᱫᱚ 220 ᱴᱟᱠᱟ᱾ ᱟᱨ ᱚᱠᱟ ᱚᱠᱟ ᱠᱟᱱ ᱫᱚ ᱚᱱᱟ ᱠᱚᱫᱚ, ᱚᱱᱟ ᱠᱚ ᱫᱟᱢ ᱦᱩᱭᱩᱜ ᱠᱟᱱᱟ, ᱚᱱᱟ ᱨᱮᱱᱟᱜ ᱦᱮᱸᱫᱮᱭᱟᱜ ᱫᱚ ᱚᱱᱟ ᱫᱚ ᱦᱩᱭᱩᱜ ᱠᱟᱱᱟ 8000, ᱱᱚᱣᱟ ᱫᱚ ᱦᱩᱭᱩᱜ ᱠᱟᱱᱟ 10,500, ᱱᱚᱣᱟ 8000᱾ ᱟᱨ ᱠᱚᱞᱜᱟ ᱫᱚ ᱦᱩᱭᱩᱜ ᱠᱟᱱᱟ 750᱾ ᱪᱮᱫ ᱩᱵ ᱠᱟᱱᱟ ᱱᱤᱭᱟᱹ ᱫᱚ? ᱱᱚᱣᱟ ᱫᱚ ᱠᱟᱯᱤᱞ ᱜᱟᱹᱭ ᱩᱵ ᱠᱟᱱᱟ᱾ ᱠᱟᱯᱤᱞ ᱜᱟᱹᱭ? ᱦᱳᱭ᱾ ᱠᱮᱡᱤ ᱨᱮ ᱪᱮᱫ? ᱥᱮᱥ ᱨᱮ ᱦᱚᱞᱟ 11 ᱴᱟᱠᱟ ᱛᱮ᱾ ᱱᱤᱭᱟᱹ ᱫᱚ ᱯᱨᱚᱛᱷᱚᱢ ᱯᱮ ᱧᱟᱢᱟ ᱱᱤᱭᱟᱹ ᱜᱮᱴ ᱫᱚ᱾ ᱟᱨ ᱟᱨ ᱱᱤᱛᱚᱜ ᱵᱚᱱ ᱧᱟᱢ ᱟᱠᱟᱫᱮᱭᱟ ᱢᱤᱫ ᱢᱟᱨᱟᱝ ᱜᱚᱢᱠᱮ, ᱡᱟᱦᱟᱸ ᱫᱚ ᱡᱷᱟᱲᱜᱨᱟᱢ ᱡᱮᱞᱟ ᱯᱟᱨᱜᱟᱱᱟ᱾ ᱟᱨ ᱩᱱᱤᱭᱟᱜ ᱢᱚᱪᱟ ᱛᱮᱵᱚᱱ ᱟᱸᱡᱚᱢᱟ ᱡᱮ ᱟᱭᱟᱜ ᱡᱮᱞᱟ ᱨᱮ ᱱᱚᱜᱼᱚᱭ ᱫᱮᱥ ᱵᱤᱫᱮᱥ ᱠᱷᱚᱱᱟᱜ ᱵᱤᱵᱷᱤᱱᱱᱚ ᱡᱟᱭᱜᱟ ᱠᱷᱚᱱᱟᱜ ᱜᱟᱹᱰᱤ ᱜᱷᱚᱲᱟ ᱛᱮᱠᱚ ᱦᱮᱡ ᱟᱠᱟᱱ ᱩᱱᱟᱹᱜ ᱫᱚᱢᱮᱞ ᱫᱚᱢᱮᱞ ᱦᱚᱲ, ᱩᱱᱠᱩ ᱪᱤᱠᱟᱹ ᱵᱷᱟᱵᱽᱛᱮᱢ ᱟᱛᱟᱝ ᱫᱟᱨᱟᱢᱮᱫ ᱠᱚᱣᱟ ᱮᱵᱚᱝ ᱪᱮᱫ ᱵᱟᱨᱛᱟᱢ ᱮᱢᱟ ᱠᱚᱣᱟ? ᱡᱚᱦᱟᱨ ᱜᱮ᱾ ᱛᱮᱦᱮᱧ ᱤᱧ ᱡᱷᱟᱲᱜᱨᱟᱢ ᱡᱮᱞᱟ ᱯᱟᱨᱜᱟᱱᱟ ᱰᱷᱟᱝᱜᱟ ᱦᱟᱸᱥᱫᱟᱧ ᱞᱟᱹᱭᱮᱜᱼᱟ᱾ ᱡᱷᱟᱲᱜᱨᱟᱢ ᱛᱟᱹᱨᱤ ᱨᱮ ᱢᱮᱱᱟᱜ ᱥᱤᱞᱫᱟᱹ ᱢᱩᱞᱩᱠ ᱨᱮ ᱯᱟᱴᱟᱵᱤᱸᱫᱟᱹ ᱯᱚᱨᱚᱵᱽ ᱦᱚᱞᱟ ᱠᱷᱚᱱᱟᱜ ᱮᱛᱚᱦᱚᱵ ᱟᱠᱟᱱᱟ᱾ ᱚᱸᱰᱮ ᱵᱤᱦᱟᱨ, ᱵᱟᱝᱞᱟ, ᱩᱲᱤᱥᱥᱟ, ᱡᱷᱟᱲᱠᱷᱚᱸᱰ ᱫᱤᱥᱚᱢ ᱨᱤᱱ ᱨᱩᱥᱤᱠᱟ ᱵᱚᱭᱦᱟ ᱢᱤᱥᱤ ᱠᱚ ᱠᱚ ᱥᱮᱴᱮᱨ ᱟᱠᱟᱱᱟ᱾ ᱩᱱᱠᱩ ᱱᱚᱣᱟ ᱯᱟᱴᱟᱵᱤᱸᱫᱟᱹ ᱢᱮᱞᱟ ᱴᱟᱺᱰᱤ ᱡᱟᱦᱟᱸᱭ ᱠᱟᱹᱢᱤᱭᱟᱹ ᱠᱚ, ᱠᱩᱢᱩᱴ ᱠᱚ ᱢᱮᱱᱟᱜ ᱠᱚᱣᱟ, ᱚᱱᱟ ᱥᱟᱶ ᱥᱟᱶᱛᱮ ᱱᱚᱰᱮ ᱢᱩᱞᱩᱠ ᱯᱟᱨᱜᱟᱱᱟ ᱵᱟᱵᱟ ᱠᱚ ᱡᱟᱦᱟᱸᱭ ᱢᱮᱱᱟᱜ ᱠᱚᱣᱟ, ᱯᱤᱲ ᱯᱟᱨᱜᱟᱱᱟ ᱵᱟᱵᱟ ᱠᱚ ᱡᱟᱦᱟᱸᱭ ᱢᱮᱱᱟᱜ ᱠᱚᱣᱟ, ᱡᱮᱞᱟ ᱯᱟᱨᱜᱟᱱᱟ ᱵᱟᱵᱟ ᱠᱚ, ᱡᱮᱞᱟ ᱥᱟᱯᱟᱵᱛᱤ ᱠᱚ, ᱩᱱᱠᱩ ᱥᱩᱨ ᱥᱟᱺᱜᱤᱧ ᱨᱩᱥᱤᱠᱟ ᱵᱚᱭᱦᱟ ᱢᱤᱥᱤ ᱠᱚ ᱟᱹᱰᱤ ᱨᱟᱹᱥᱠᱟᱹ ᱥᱟᱞᱟᱜ ᱟᱛᱟᱝ ᱫᱟᱨᱟᱢ ᱦᱩᱭᱩᱜ ᱠᱟᱱᱟ᱾ ᱥᱟᱶ ᱥᱟᱶᱛᱮ ᱟᱭᱢᱟ ᱜᱟᱹᱠᱷᱩᱲᱤᱭᱟᱹ ᱜᱚᱢᱠᱮ ᱠᱚ, ᱚᱱᱚᱞᱤᱭᱟᱹ ᱜᱚᱢᱠᱮ ᱠᱚ, ᱢᱟᱥᱴᱟᱨ ᱠᱚ, ᱰᱟᱠᱛᱟᱨ ᱤᱧᱡᱤᱱᱤᱭᱟᱨ ᱠᱚᱠᱚ ᱦᱮᱡ ᱟᱠᱟᱱᱟ, ᱩᱱᱠᱩ ᱦᱚᱸ ᱟᱹᱰᱤ ᱨᱟᱹᱥᱠᱟᱹ ᱥᱟᱞᱟᱜ ᱜᱮ ᱟᱛᱟᱝ ᱫᱟᱨᱟᱢ ᱦᱩᱭᱩᱜ ᱠᱟᱱᱟ᱾ ᱩᱱᱠᱩ ᱴᱷᱮᱱ ᱤᱧ ᱡᱮᱞᱟ ᱯᱟᱨᱜᱟᱱᱟ ᱞᱮᱠᱟᱛᱮ ᱱᱤᱭᱟᱹ ᱥᱟᱸᱫᱮᱥ ᱜᱤᱧ ᱫᱚᱦᱚᱭᱟ, ᱩᱱᱠᱩ ᱴᱷᱮᱱ ᱱᱤᱭᱟᱹ ᱱᱮᱦᱚᱨ ᱡᱚᱦᱟᱨ ᱜᱤᱧ ᱫᱚᱦᱚᱭᱟ, ᱚᱠᱟ ᱞᱮᱠᱟ ᱱᱟᱭ ᱱᱟᱯᱟᱭ ᱛᱮᱵᱚᱱ ᱦᱮᱡ ᱟᱠᱟᱱᱟ, ᱱᱚᱰᱮ ᱨᱟᱹᱥᱠᱟᱹ ᱵᱚᱱ ᱦᱟᱹᱴᱤᱧᱟ, ᱟᱵᱚ ᱦᱚᱸᱵᱚᱱ ᱨᱟᱹᱥᱠᱟᱹᱭᱟ᱾ ᱚᱱᱟ ᱥᱟᱶᱛᱮ ᱟᱵᱚᱨᱮᱱ ᱵᱚᱭᱦᱟ ᱢᱤᱥᱤ ᱠᱚ, ᱨᱩᱥᱤᱠᱟ ᱵᱚᱭᱦᱟ ᱢᱤᱥᱤ ᱠᱚ, ᱩᱱᱠᱩ ᱦᱚᱸᱵᱚᱱ ᱨᱟᱹᱥᱠᱟᱹ ᱦᱚᱪᱚ ᱠᱚᱣᱟ᱾ ᱚᱱᱟ ᱥᱟᱸᱫᱮᱥ ᱩᱱᱠᱩ ᱴᱷᱮᱱ ᱱᱮᱦᱚᱨᱤᱧ ᱫᱚᱦᱚᱭᱟ᱾ ᱟᱨ ᱚᱱᱟ ᱥᱟᱶ ᱥᱟᱶᱛᱮᱧ ᱞᱟᱹᱭᱟ, ᱛᱮᱦᱮᱧ ᱟᱵᱚ ᱨᱟᱹᱥᱠᱟᱹ ᱥᱮ ᱮᱱᱮᱡ ᱥᱮᱨᱮᱧ ᱛᱟᱞᱟᱛᱮ ᱡᱟᱦᱟᱸ ᱡᱩᱢᱤᱫ ᱵᱚᱱ ᱛᱮᱭᱟᱨᱮᱜᱼᱟ, ᱚᱱᱟ ᱡᱩᱢᱤᱫ ᱫᱚ ᱡᱟᱛᱮ ᱡᱩᱜᱽ ᱡᱩᱜᱽ ᱜᱮ ᱡᱤᱭᱟᱹᱲ ᱛᱟᱦᱮᱱ ᱢᱟ᱾ ᱟᱵᱚᱨᱮᱱ ᱦᱟᱯᱲᱟᱢ ᱠᱚᱠᱚ ᱢᱮᱱ ᱟᱠᱟᱫᱼᱟ, ᱟᱵᱚᱣᱟᱜ ᱫᱚ ᱫᱟᱲᱮ ᱜᱮ ᱫᱷᱚᱱ, ᱟᱨ ᱫᱷᱚᱱ ᱫᱚ ᱦᱩᱭᱩᱜ ᱠᱟᱱᱟ ᱟᱵᱚᱣᱟᱜ ᱫᱚ ᱡᱩᱢᱤᱫ ᱫᱟᱲᱮ᱾ ᱚᱱᱠᱟ ᱞᱮᱠᱟ ᱛᱮᱜᱮ ᱟᱵᱚ ᱡᱩᱫᱤ ᱡᱩᱢᱤᱫ ᱵᱚᱱ ᱫᱚᱦᱚᱭᱟ, ᱡᱩᱢᱤᱫ ᱵᱚᱱ ᱛᱟᱦᱮᱱᱟ, ᱟᱵᱚᱣᱟᱜ ᱦᱚᱠ ᱟᱹᱭᱫᱟᱹᱨ ᱠᱷᱚᱱᱟᱜ ᱵᱟᱵᱚᱱ ᱯᱟᱹᱪᱷᱞᱟᱹᱜᱼᱟ᱾ ᱟᱵᱚ ᱛᱮᱦᱮᱧ ᱱᱤᱭᱟᱹ ᱱᱮᱦᱚᱨ ᱜᱤᱧ ᱫᱚᱦᱚᱭᱟ, ᱛᱮᱦᱮᱧ ᱡᱮᱞᱮᱠᱟ ᱨᱟᱹᱥᱠᱟᱹ ᱥᱟᱞᱟᱜ ᱨᱟᱹᱥᱠᱟᱹ ᱦᱟᱹᱴᱤᱧ ᱞᱟᱹᱜᱤᱫ ᱱᱚᱰᱮ ᱵᱚᱱ ᱥᱮᱴᱮᱨ ᱟᱠᱟᱱᱟ, ᱚᱱᱠᱟᱜᱮ ᱟᱵᱚᱨᱤᱱ ᱦᱟᱯᱮᱱ ᱫᱟᱨᱟᱢ ᱨᱤᱱ ᱡᱟᱦᱟᱸᱭ ᱯᱚᱝ ᱯᱚᱝᱲᱟ ᱠᱚ ᱥᱚᱨᱠᱟᱨᱤ ᱟᱹᱭᱫᱟᱹᱨ ᱠᱷᱚᱱᱟᱜ ᱟᱞᱚ ᱠᱚ ᱮᱲᱮᱜ ᱢᱟ, ᱚᱱᱟ ᱞᱟᱹᱜᱤᱫ ᱛᱮ ᱟᱵᱚ ᱦᱚᱸ ᱡᱩᱢᱤᱫ ᱵᱚᱱ ᱛᱟᱦᱮᱱᱟ, ᱡᱩᱢᱤᱫ ᱵᱚᱱ ᱫᱚᱦᱚᱭᱟ, ᱟᱵᱚᱣᱟᱜ ᱦᱚᱠ ᱟᱹᱭᱫᱟᱹᱨ ᱠᱷᱚᱱᱟᱜ ᱟᱞᱚᱵᱚᱱ ᱯᱟᱹᱪᱷᱞᱟᱹᱜ ᱢᱟ᱾ ᱱᱤᱭᱟᱹ ᱱᱮᱦᱚᱨ ᱡᱚᱦᱟᱨ ᱫᱚᱦᱚ ᱠᱟᱛᱮ ᱜᱮ ᱤᱧ ᱡᱷᱟᱲᱜᱨᱟᱢ ᱡᱮᱞᱟ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱟᱝᱜᱟ ᱦᱟᱸᱥᱫᱟ, ᱱᱚᱣᱟ ᱡᱮᱞᱟ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱫᱚ ᱦᱩᱭᱩᱜ ᱠᱟᱱᱟ ᱵᱟᱫᱚᱞ ᱠᱤᱥᱠᱩ ᱫᱤᱥᱚᱢ ᱯᱟᱨᱜᱟᱱᱟ, ᱨᱚᱵᱤᱱᱫᱨᱚ ᱢᱩᱨᱢᱩ ᱯᱚᱱᱚᱛ ᱯᱟᱨᱜᱟᱱᱟ, ᱩᱱᱠᱤᱱᱟᱜ ᱟᱹᱭᱩᱨ ᱥᱩᱛᱩᱜ ᱛᱮ ᱡᱷᱟᱲᱜᱨᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱤᱧ ᱡᱮᱞᱟ ᱯᱟᱨᱜᱟᱱᱟ, ᱤᱧ ᱱᱚᱰᱮᱧ ᱞᱟᱹᱭᱮᱫᱟ᱾ ᱢᱟ ᱮᱱᱠᱷᱟᱱ ᱡᱚᱛᱚ ᱥᱟᱱᱟᱢ ᱠᱚᱜᱮ ᱡᱚᱦᱟᱨ ᱜᱮ᱾ ᱡᱚᱦᱟᱨ ᱜᱮ᱾